ᱱᱩᱭ ᱫᱚ ᱜᱤᱫᱽᱨᱟᱹ, ᱟᱡ ᱟᱭᱳ, ᱟᱡ ᱡᱟᱶᱟᱭ᱾ ᱟᱭᱨᱚᱱ ᱜᱟᱹᱰᱤ ᱠᱚᱛᱮ ᱪᱮᱫ ᱠᱚᱛᱮ ᱪᱚ ᱯᱩᱨᱟᱹ ᱜᱩᱞᱢᱟᱞ ᱩᱛᱟᱹᱨ ᱟᱠᱟᱱᱟ᱾ ᱥᱚᱠᱛᱚ ᱥᱩᱨ ᱠᱷᱚᱱᱮ ᱵᱷᱤᱰᱤᱭᱳᱧ ᱠᱟᱱᱟ ᱦᱟᱡᱮ ᱫᱟ, ᱛᱚ ᱥᱚᱠᱛᱚ ᱥᱮᱬᱟ ᱨᱮᱦᱚᱸᱧ ᱧᱮᱞᱚᱜᱼᱟ᱾ ᱱᱤᱛᱚᱜ ᱫᱚ ᱱᱟᱜ ᱦᱟᱱᱛᱮ ᱱᱟᱜ ᱜᱮ ᱱᱟᱜ ᱡᱟᱢᱠᱟᱣ ᱜᱮ ᱟᱵᱚ ᱫᱚ, ᱦᱮᱸ ᱥᱮ? ᱦᱟᱭ ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱱᱤᱛᱚᱜ ᱱᱟᱦᱟᱜ ᱱᱚᱣᱟ ᱫᱚ ᱚᱠᱟ ᱡᱟᱭᱜᱟ ᱨᱮ ᱢᱮᱱᱟᱜ ᱞᱤᱧᱟ ᱵᱟᱹᱧ ᱵᱟᱲᱟᱭᱟ᱾ ᱢᱟᱥᱮ ᱵᱤᱨᱵᱷᱟᱱ ᱵᱟᱹᱵᱩ ᱞᱟᱹᱭ ᱢᱮ, ᱚᱠᱟ ᱡᱟᱭᱜᱟ ᱨᱮ ᱢᱮᱱᱟᱜ ᱞᱟᱝᱟ? ᱱᱚᱣᱟ ᱫᱚ ᱨᱟᱡᱟᱵᱮᱲᱟ ᱠᱩᱞᱦᱤ ᱢᱩᱪᱟᱹᱫ᱾ ᱨᱟᱡᱟᱵᱮᱲᱟ ᱠᱩᱞᱦᱤ ᱢᱩᱪᱟᱹᱫ ᱱᱟᱦᱟᱜ ᱫᱷᱚᱞᱵᱷᱩᱢᱜᱚᱲ ᱨᱮ ᱠᱟᱹᱢᱤ ᱛᱟᱦᱮᱸ ᱠᱟᱱᱟ᱾ ᱟᱫᱚ ᱚᱸᱰᱮ ᱱᱟᱦᱟᱜ ᱠᱟᱹᱢᱤ ᱪᱟᱵᱟ ᱠᱟᱛᱮ ᱱᱟᱦᱟᱜ ᱱᱤᱛᱚᱜ ᱫᱚ ᱯᱨᱳᱜᱨᱟᱢ ᱞᱤᱧ ᱪᱟᱞᱟᱜ ᱠᱟᱱᱟ ᱱᱟᱦᱟᱜ᱾ ᱚᱠᱟ ᱨᱮᱱᱟᱜ ᱯᱨᱳᱜᱨᱟᱢ ᱫᱚ? ᱠᱮᱸᱫᱚ ᱯᱩᱥᱤ, ᱠᱮᱸᱫᱚ ᱯᱩᱥᱤ᱾ ᱠᱮᱸᱫᱚ ᱯᱩᱥᱤ, ᱦᱮᱸ ᱪᱮ? ᱛᱮᱦᱮᱧ ᱫᱚ ᱱᱟᱦᱟᱜ ᱟᱹᱫᱤᱵᱟᱹᱥᱤ ᱢᱟᱦᱟ ᱠᱟᱱᱟ ᱛᱚ, ᱟᱵᱚ ᱟᱹᱫᱤᱵᱟᱹᱥᱤ ᱟᱵᱚᱣᱟᱜ ᱫᱤᱵᱚᱥ, ᱟᱵᱚᱣᱟᱜ ᱢᱟᱦᱟ, ᱦᱮᱸ ᱪᱮ? ᱟᱫᱚ ᱚᱱᱟ ᱧᱩᱛᱩᱢ ᱛᱮ ᱱᱟᱦᱟᱜ ᱯᱨᱳᱜᱨᱟᱢ ᱢᱮᱱᱟᱜ ᱛᱟᱵᱚᱣᱟ᱾ ᱟᱫᱚ ᱱᱤᱛᱚᱜ ᱫᱚ ᱱᱟᱦᱟᱜ ᱟᱹᱰᱤ ᱦᱚᱨᱚᱵᱚᱨᱚ ᱞᱤᱧ ᱪᱟᱞᱟᱜ ᱠᱟᱱᱟ᱾ ᱱᱚᱜᱼᱚᱭ ᱛᱟᱭᱚᱢ ᱥᱮᱱ ᱧᱮᱞ ᱯᱮ, ᱯᱩᱨᱟᱹ ᱨᱤᱢᱤᱞ, ᱯᱩᱨᱟᱹ ᱫᱟᱜᱮᱫ ᱛᱟᱦᱮᱱᱟᱭ᱾ ᱟᱫᱚ ᱮᱱᱟᱝ ᱨᱮᱞᱤᱧ ᱦᱮᱡ ᱟᱠᱟᱱᱟ, ᱟᱫᱚ ᱫᱟᱜ ᱛᱮᱞᱤᱧ ᱟᱠᱚᱴ ᱞᱮᱱᱟ, ᱪᱷᱚᱠᱚ ᱥᱮᱫ ᱨᱮᱞᱤᱧ ᱛᱟᱦᱮᱸ ᱠᱟᱱᱟ᱾ ᱦᱟᱯ ᱜᱷᱚᱱᱴᱟ ᱜᱟᱱ ᱢᱚᱴᱟᱢᱩᱴᱤ ᱫᱟᱜ ᱮ ᱮᱥᱮᱫ ᱞᱮᱫ ᱞᱤᱧᱟ, ᱦᱮᱸ ᱪᱮ? ᱟᱫᱚ ᱴᱷᱤᱠ ᱜᱮᱭᱟ ᱛᱟᱵᱚᱱ, ᱟᱫᱚ ᱡᱟᱹᱥᱛᱤ ᱱᱟᱦᱟᱜ ᱵᱟᱹᱞᱤᱧ ᱨᱚᱯᱚᱲ ᱠᱟᱱᱟ ᱱᱚᱰᱮ ᱫᱚ, ᱰᱟᱭᱨᱮᱠᱴ ᱦᱟᱸᱰᱮ ᱥᱮᱴᱮᱨ ᱠᱟᱛᱮ ᱵᱚᱱ ᱨᱚᱯᱚᱲᱟ᱾ ᱟᱫᱚ ᱛᱟᱵᱚᱱ ᱱᱤᱛᱚᱜ ᱫᱚ ᱱᱟᱦᱟᱜ ᱯᱷᱟᱭᱱᱮᱞᱤ ᱱᱟᱦᱟᱜ ᱚᱱᱟ ᱡᱟᱭᱜᱟ ᱛᱮ ᱥᱮᱴᱮᱨ ᱩᱛᱟᱹᱨ ᱦᱩᱭ ᱟᱠᱟᱱᱟ ᱦᱟᱸᱜ᱾ ᱱᱚᱣᱟ ᱫᱚᱠᱚ ᱢᱮᱛᱟᱜᱼᱟ ᱠᱮᱸᱫᱩᱣᱟᱹ ᱯᱩᱥᱤ, ᱦᱮᱸ ᱪᱮ? ᱠᱮᱸᱫᱩᱣᱟᱹ ᱯᱩᱥᱤ᱾ ᱦᱳᱭ᱾ ᱟᱨ ᱱᱚᱜᱼᱚᱭ ᱛᱟᱵᱚᱱ ᱵᱟᱹᱨᱟᱹᱲ ᱵᱟᱹᱵᱩ ᱛᱟᱠᱚ ᱫᱚ ᱱᱟᱦᱟᱜ ᱱᱚᱣᱟ ᱜᱟᱹᱰᱤ ᱛᱮᱠᱚ ᱦᱮᱡ ᱟᱠᱟᱱᱟ᱾ ᱦᱳᱭ᱾ ᱟᱨ ᱱᱚᱛᱮ ᱨᱮ ᱵᱟᱹᱨᱟᱹᱲ ᱵᱟᱹᱵᱩ, ᱪᱮᱫ ᱞᱮᱠᱟ ᱢᱟᱥᱮ ᱥᱮᱴᱮᱨ ᱮᱱᱟᱢ? ᱟᱹᱰᱤ ᱟᱹᱰᱤ ᱡᱚᱦᱟᱨ ᱥᱟᱱᱟᱢ ᱠᱚ᱾ ᱟᱨ ᱥᱮᱴᱮᱨ ᱦᱩᱭᱮᱱᱟ, ᱛᱮᱦᱮᱧ ᱫᱚ ᱠᱟᱹᱴᱤᱡ ᱟᱹᱰᱤ ᱞᱮᱴ ᱧᱚᱜ ᱮᱱᱟᱞᱮ᱾ ᱞᱮᱴ ᱱᱟᱥᱮᱱᱟᱜ᱾ ᱢᱟᱱᱮ ᱚᱱᱟ ᱮᱴᱟᱜ ᱦᱚᱨ ᱛᱮᱞᱮ ᱦᱮᱡ ᱮᱱᱟ, ᱦᱟᱱᱟ ᱴᱟᱴᱟ ᱨᱳᱰ ᱢᱟ ᱠᱷᱟᱨᱟᱯ ᱟᱠᱟᱱᱟ, ᱚᱱᱠᱟ ᱰᱷᱚᱰᱟ ᱟᱠᱟᱱᱟ, ᱚᱱᱟ ᱟᱭᱨᱚᱱ ᱜᱟᱹᱰᱤ ᱠᱚᱛᱮ ᱪᱮᱫ ᱠᱚᱛᱮ ᱪᱚ ᱯᱩᱨᱟᱹ ᱜᱩᱞᱢᱟᱞ ᱩᱛᱟᱹᱨ ᱟᱠᱟᱱᱟ᱾ ᱚᱱᱟ ᱦᱤᱥᱟᱹᱵ ᱛᱮ ᱮᱴᱟᱜ ᱛᱮᱞᱮ ᱦᱮᱡ ᱮᱱᱟ᱾ ᱟᱫᱚ ᱡᱟᱦᱳ ᱥᱮᱴᱮᱨ ᱮᱱᱟᱞᱮ ᱱᱟᱯᱟᱭ ᱛᱮᱜᱮ᱾ ᱟᱨ ᱟᱞᱮ ᱥᱮᱴᱮᱨ ᱛᱟᱭᱚᱢ ᱠᱷᱟᱱ ᱜᱮ ᱨᱚᱵᱤ ᱫᱟ ᱛᱟᱹᱠᱤᱱ ᱠᱤᱱ ᱥᱮᱴᱮᱨᱮᱱᱟ᱾ ᱟᱹᱰᱤ ᱨᱟᱹᱥᱠᱟᱹ ᱜᱮ ᱵᱩᱡᱷᱟᱹᱣ ᱜᱚᱫ ᱮᱱᱟ ᱦᱟᱸᱜ᱾ ᱟᱫᱚ ᱱᱤᱛᱚᱜ ᱱᱟᱦᱟᱜ ᱞᱮ ᱡᱟᱢᱠᱟᱣᱟ ᱱᱚᱰᱮ, ᱱᱚᱜᱼᱚᱭ ᱱᱚᱰᱮ᱾ ᱱᱚᱜᱼᱚ ᱱᱚᱰᱮ ᱱᱟᱦᱟᱜ ᱛᱟᱵᱚᱱ᱾ ᱟᱨ ᱢᱟᱱᱮ ᱱᱟᱦᱟᱜ ᱞᱮᱴ ᱨᱮᱱᱟᱜ ᱠᱟᱨᱚᱱ ᱫᱚ ᱟᱹᱞᱤᱧ ᱱᱟᱦᱟᱜ ᱱᱟᱥᱮᱱᱟᱜ ᱞᱤᱧ ᱞᱮᱴ ᱮᱱᱟ, ᱚᱱᱟ ᱫᱚ ᱫᱟᱜ ᱠᱷᱟᱹᱛᱤᱨ, ᱦᱮᱸ ᱪᱮ? ᱚᱱᱟ ᱢᱟ ᱢᱟᱲᱟᱝ ᱛᱮᱦᱚᱸᱧ ᱞᱟᱹᱭ ᱟᱠᱟᱫ ᱯᱮ ᱛᱟᱵᱚᱣᱟ᱾ ᱟᱨ ᱱᱚᱛᱮ ᱨᱮ ᱦᱮᱡ ᱮᱱ ᱛᱟᱵᱚᱱᱟᱭ ᱰᱤ ᱥᱟᱨ ᱵᱟᱹᱵᱩ᱾ ᱡᱚᱦᱟᱨ ᱡᱚᱦᱟᱨ ᱥᱟᱱᱟᱢ ᱠᱚ, ᱟᱹᱰᱤ ᱟᱹᱰᱤ ᱥᱟᱨᱦᱟᱣ᱾ ᱦᱤᱡᱩᱜ ᱵᱤᱱ ᱟᱨ ᱱᱚᱰᱮ ᱪᱮᱫ ᱞᱤᱧ ᱢᱮᱱᱟ, ᱡᱟᱦᱟᱸ ᱵᱟᱹᱨᱭᱟᱹᱲ ᱫᱟ ᱛᱟᱹᱠᱤᱱ ᱞᱟᱹᱭ ᱠᱮᱜᱼᱟ, ᱚᱱᱟ ᱢᱟ ᱫᱚᱦᱲᱟ ᱢᱟ ᱵᱟᱭ ᱞᱟᱹᱭ ᱥᱟᱱᱟᱧ ᱠᱟᱱᱟ᱾ ᱱᱤᱛᱚᱜ ᱫᱚ ᱱᱟᱜ ᱦᱟᱱᱛᱮ ᱱᱟᱜ ᱜᱮ ᱱᱟᱜ ᱡᱟᱢᱠᱟᱣ ᱜᱮ ᱟᱵᱚ ᱫᱚ, ᱦᱮᱸ ᱥᱮ᱾ ᱟᱨ ᱟᱹᱰᱤ ᱢᱩᱥᱠᱤᱞ, ᱠᱟᱹᱴᱤᱡ ᱠᱚᱥᱴᱚ ᱫᱷᱟᱨᱟ ᱞᱮ ᱵᱩᱡᱷᱟᱹᱣ ᱠᱮᱜᱼᱟ, ᱠᱟᱹᱴᱤᱡ ᱟᱹᱪᱩᱨ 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 ᱛᱮ ᱦᱮᱡ ᱦᱩᱭᱱᱟ ᱞᱮ ᱛᱷᱚᱲᱟ᱾ ᱴᱷᱤᱠ ᱜᱮᱭᱟ, ᱫᱷᱤᱱᱟᱹᱝ ᱜᱮ ᱱᱟᱜ ᱞᱟᱡ ᱠᱚ ᱚᱠᱚᱭ ᱠᱚᱣᱟᱜ ᱪᱚ ᱯᱷᱩᱞᱟᱹᱣ ᱤᱫᱤᱭᱟ᱾ ᱴᱷᱤᱠ ᱜᱮᱭᱟ, ᱛᱟᱵᱚᱱ ᱱᱚᱛᱮ ᱨᱮ ᱞᱟᱞᱟ ᱵᱟᱹᱵᱩ᱾ ᱤᱧᱟᱹᱜ ᱯᱷᱩᱞᱟᱹᱣ ᱠᱟᱱᱟ, ᱤᱧᱟᱹᱜ ᱞᱟᱡ ᱫᱚ ᱤᱧᱟᱹᱜ ᱯᱷᱩᱞᱟᱹᱣ ᱠᱟᱱᱟ᱾ ᱱᱚᱛᱮ ᱨᱮ ᱱᱩᱭ ᱢᱤᱫᱴᱮᱱ ᱦᱮᱡ ᱮᱱ ᱛᱟᱵᱚᱱᱟ᱾ ᱡᱚᱦᱟᱨ ᱜᱮ, ᱡᱚᱦᱟᱨ ᱜᱮ᱾ ᱤᱧ ᱱᱟᱯᱟᱭ ᱛᱮᱜᱮᱢ ᱦᱮᱡ ᱟᱠᱟᱱᱟ? ᱤᱧ ᱱᱟᱯᱟᱭ ᱛᱮᱜᱮᱧ ᱦᱮᱡ ᱟᱠᱟᱱᱟ᱾ ᱱᱟᱯᱟᱭ ᱛᱮᱜᱮ᱾ ᱱᱩᱭ ᱫᱚ ᱜᱤᱫᱽᱨᱟᱹ ᱟᱡ ᱟᱭᱳ, ᱟᱡ ᱡᱟᱶᱟᱭ᱾ ᱡᱟᱶᱟᱭ ᱠᱟᱹᱱᱟᱹᱧ᱾ ᱜᱤᱫᱽᱨᱟᱹ ᱟᱭᱳ ᱟᱡ ᱡᱟᱶᱟᱭ᱾ ᱟᱫᱚ ᱦᱚᱲ ᱠᱚ ᱢᱤᱛᱟᱹᱧᱟ, "ᱱᱩᱭ ᱫᱚ ᱯᱟᱞᱮ ᱜᱤᱫᱽᱨᱟᱹ ᱠᱚᱲᱟ ᱠᱟᱱᱟᱭ᱾" ᱤᱧ ᱫᱚ ᱜᱤᱫᱽᱨᱟᱹ ᱠᱚᱲᱟ ᱫᱚᱧ ᱵᱟᱝ ᱠᱟᱱᱟ, ᱜᱤᱫᱽᱨᱟᱹ ᱠᱚᱲᱟ ᱠᱟᱹᱱᱟᱹᱧ᱾ ᱟᱨ ᱱᱚᱛᱮ ᱨᱮ ᱛᱟᱵᱚᱱ ᱨᱟᱵᱚᱱ ᱫᱟᱫᱟ᱾ ᱥᱟᱱᱟᱢ ᱠᱚᱜᱮ, ᱦᱚᱸ, ᱡᱚᱦᱟᱨ, ᱡᱚᱦᱟᱨ, ᱡᱚᱦᱟᱨ᱾ ᱟᱨ ᱱᱚᱛᱮ ᱨᱮ ᱱᱟᱜ ᱵᱤᱨᱵᱷᱟᱱ ᱵᱟᱹᱵᱩ ᱱᱟᱜ ᱱᱟᱣᱟ ᱛᱮ ᱱᱟᱜ ᱮ ᱥᱮᱞᱮᱫ ᱟᱠᱟᱱᱟ ᱟᱵᱚ ᱥᱟᱞᱟᱜ᱾ ᱮᱱᱟᱝ ᱤᱧ ᱦᱮᱡ ᱞᱮᱱ ᱜᱮᱭᱟ᱾ ᱟᱫᱚ ᱟᱭᱳ ᱦᱚᱲ ᱠᱚ ᱛᱟᱵᱚᱱ ᱫᱚ ᱱᱟᱜ ᱦᱟᱱᱛᱮ ᱠᱚ ᱪᱟᱞᱟᱣ ᱧᱚᱜ ᱠᱟᱱᱟ, ᱱᱟᱥᱮᱱᱟᱜ ᱠᱚ ᱦᱚᱦᱚ ᱠᱷᱟᱹᱲ ᱧᱚᱜ ᱠᱟᱜ ᱠᱚᱣᱟ ᱠᱚ, ᱢᱟᱱᱮ ᱠᱚ ᱦᱚᱦᱚ ᱟᱠᱟᱫ ᱠᱚᱣᱟ, ᱦᱮᱸ ᱪᱮ? ᱚᱸᱰᱮ ᱱᱟᱜ ᱦᱚᱲ ᱴᱷᱮᱱ ᱠᱚ ᱫᱮᱠᱷᱟᱣ ᱧᱚᱜᱮᱫ ᱠᱚᱣᱟ ᱡᱮ ᱱᱩᱠᱩ ᱟᱭᱳ ᱦᱚᱲ ᱠᱚᱠᱚ ᱥᱮᱴᱮᱨ ᱟᱠᱟᱱᱟ, ᱦᱮᱸ ᱪᱮ? ᱩᱱᱠᱤᱱ ᱱᱟᱜ ᱵᱤᱴᱤ ᱛᱟᱹᱠᱤᱱ ᱠᱚ ᱢᱟᱞᱟ ᱧᱚᱜ ᱠᱮᱫ ᱠᱤᱱᱟ᱾ ᱪᱮᱫ ᱞᱮᱠᱟ ᱠᱚ ᱢᱟᱞᱟ ᱠᱮᱫ ᱵᱤᱱᱟ, ᱚᱱᱟ ᱠᱟᱹᱴᱤᱡ ᱦᱚᱨᱚᱜ ᱠᱟᱛᱮ ᱫᱮᱠᱷᱟᱣ ᱵᱤᱱ᱾ ᱢᱤᱫᱴᱮᱡ ᱢᱤᱫᱴᱮᱡ ᱵᱟᱦᱟ ᱮᱢᱟ ᱞᱮ, ᱵᱟᱞᱮ ᱴᱷᱤᱠ, ᱵᱟᱠᱚ ᱴᱷᱤᱠ, ᱦᱳᱭ᱾ ᱞᱟᱜᱟ ᱨᱩᱣᱟᱹᱲᱮᱫ ᱞᱮᱭᱟ ᱠᱚ᱾ ᱵᱟᱠᱚ ᱴᱷᱤᱠᱟᱹᱭᱮᱫ ᱞᱮᱭᱟ᱾ ᱡᱚᱦᱟᱨ ᱜᱮ᱾ ᱟᱫᱚ ᱤᱭᱟᱹ ᱞᱮᱠᱟ᱾ ᱞᱟᱹᱭ ᱧᱚᱜ ᱢᱮ, ᱱᱚᱰᱮ ᱪᱮᱫ ᱠᱚᱠᱚ ᱢᱮᱛᱟᱫ ᱵᱤᱱᱟ? ᱡᱚᱛᱚ ᱦᱚᱲ ᱱᱚᱣᱟ ᱫᱚ ᱢᱟᱞᱟᱜ ᱠᱟᱱᱟ ᱱᱟᱦᱟᱜ ᱵᱚᱱ᱾ ᱜᱤᱫᱽᱨᱟᱹ ᱟᱡ ᱟᱭᱤᱡ ᱡᱟᱶᱟᱭ᱾ ᱦᱟᱹᱱᱤ ᱫᱚ, ᱦᱟᱹᱱᱤ ᱢᱤᱫᱴᱟᱝ ᱥᱟᱨ, ᱦᱟᱹᱱᱤ ᱫᱚ᱾ ᱚᱦᱚ᱾ ᱦᱳᱭ, ᱚᱠᱟ ᱨᱮᱪᱚᱧ ᱧᱮᱞ ᱟᱠᱟᱫ ᱠᱤᱱᱟ, ᱚᱱᱠᱟᱧ ᱵᱩᱡᱷᱟᱹᱣᱮᱫᱼᱟ᱾ ᱟᱨ ᱤᱧ ᱫᱚ? ᱜᱩᱞ ᱜᱩᱞᱟᱹ ᱛᱟᱱᱟᱜ ᱠᱟᱱ ᱫᱚ ᱡᱚᱢ ᱞᱮᱠᱟ᱾ ᱱᱚᱣᱟ ᱫᱚ ᱱᱟᱜ ᱵᱟᱦᱟ ᱱᱟᱜ ᱮ ᱦᱟᱹᱴᱤᱧᱟᱫ ᱞᱮᱭᱟ, ᱚᱸᱰᱮ ᱠᱚ ᱮᱢᱟᱫ ᱞᱮᱭᱟ ᱛᱚ᱾ ᱟᱞᱮᱭᱟᱜ ᱵᱟᱦᱟ᱾ ᱟᱞᱮᱭᱟᱜ ᱵᱟᱦᱟ᱾ ᱤᱭᱟᱹ ᱨᱮ, ᱪᱮᱫ ᱟᱯᱮ ᱱᱟᱜ ᱤᱭᱟᱹ? ᱪᱮᱫ ᱠᱚᱢ ᱞᱟᱹᱭ ᱧᱚᱜᱟ ᱥᱮ? ᱦᱳᱭ, ᱜᱟᱛᱮ ᱠᱚᱲᱟ ᱪᱮ? ᱱᱤᱨᱢᱟᱞ ᱵᱤᱴᱤ, ᱪᱮᱫ ᱠᱚᱢ ᱞᱟᱹᱭ ᱧᱚᱜᱟ ᱥᱮ? ᱦᱳᱭ, ᱱᱤᱛᱚᱜ ᱱᱟᱦᱟᱜ ᱯᱩᱨᱟᱹ ᱞᱟᱜᱮ ᱵᱚ ᱨᱮᱰᱤᱜᱼᱟ᱾ ᱟᱨᱮ, ᱡᱩᱜᱽ ᱢᱟᱨᱥᱟᱞ ᱚᱨᱠᱮᱥᱴᱨᱟ᱾ ᱛᱤ ᱨᱮᱱᱟᱜ ᱠᱚ ᱠᱚᱨᱟᱣ ᱦᱚᱪᱚ ᱵᱚᱱᱟ? ᱱᱤᱛᱚᱜ᱾ ᱱᱤᱛᱚᱜ ᱜᱮ? ᱥᱚᱠᱛᱚ ᱥᱩᱨ ᱠᱷᱚᱱᱮ ᱵᱷᱤᱰᱤᱭᱳᱧ ᱠᱟᱱᱟ, ᱦᱟᱡᱮ ᱫᱟ, ᱥᱚᱠᱛᱚ ᱥᱮᱬᱟ ᱦᱚᱧ ᱧᱮᱞᱚᱜᱼᱟ᱾ ᱵᱟᱝᱟ, ᱣᱟᱭᱤᱰ ᱮᱝᱜᱮᱞ ᱠᱟᱱ ᱫᱚ᱾ ᱱᱚᱜᱼᱚᱭ ᱱᱚᱰᱮᱧ ᱧᱮᱞᱮᱫ ᱢᱮᱭᱟ᱾ ᱱᱚᱰᱮ ᱱᱟᱜ ᱜᱚᱢᱠᱮ ᱛᱟᱵᱚᱱ ᱦᱟᱸᱜ ᱱᱩᱠᱤᱱ ᱟᱛᱟᱝ ᱫᱟᱨᱟᱢ ᱠᱤᱱ ᱦᱮᱡ ᱟᱠᱟᱱᱟ, ᱱᱚᱰᱮᱱ ᱠᱤᱱ ᱠᱚᱢᱤᱴᱤ ᱜᱚᱢᱠᱮ ᱠᱟᱱᱟ ᱠᱤᱱ ᱦᱟᱸᱜ᱾ ᱜᱚᱢᱠᱮ ᱡᱚᱦᱟᱨ ᱜᱮ᱾ ᱡᱚᱦᱟᱨ, ᱡᱚᱦᱟᱨ, ᱡᱚᱦᱟᱨ᱾ ᱟᱫᱚ ᱱᱚᱜᱼᱚ ᱱᱚᱝᱠᱟ ᱞᱮ ᱥᱮᱴᱮᱨ ᱮᱱᱟ, ᱟᱫᱚ ᱢᱟ ᱪᱮᱫ ᱠᱚᱵᱤᱱ ᱞᱟᱹᱭᱟ ᱢᱟ? ᱟᱹᱞᱤᱧ ᱥᱩᱠᱞᱟᱞ ᱦᱟᱸᱥᱫᱟ, ᱚᱱᱠᱟ ᱫᱚ ᱱᱚᱰᱮ ᱡᱷᱟᱲᱠᱷᱚᱸᱰ ᱢᱩᱠᱛᱤ ᱢᱳᱨᱪᱟ ᱨᱤᱱ ᱯᱨᱚᱠᱷᱚᱸᱰ ᱩᱯᱟᱫᱽᱫᱷᱚᱠᱥ ᱠᱟᱱᱟᱞᱤᱧ, ᱟᱨ ᱱᱩᱭ ᱨᱚᱵᱤ ᱵᱟᱹᱵᱩ ᱟᱨ ᱨᱤᱱ ᱥᱟᱵᱥᱠᱨᱟᱭᱵᱟᱨ ᱦᱚᱸ ᱠᱟᱱᱟᱞᱤᱧ᱾ ᱫᱤᱱᱟᱹᱢ ᱜᱮ ᱟᱹᱵᱤᱱᱟᱜ ᱵᱞᱚᱜ ᱞᱤᱧ ᱧᱮᱞᱟ᱾ ᱟᱭᱢᱟ ᱥᱟᱨᱦᱟᱣ᱾ ᱟᱨ ᱟᱹᱵᱤᱱᱟᱜ ᱡᱟᱦᱟᱸ ᱛᱤᱱᱟᱹᱜ ᱜᱮ ᱟᱯᱮ ᱛᱮᱦᱮᱧ ᱯᱨᱳᱜᱨᱟᱢ ᱠᱚᱯᱮ ᱠᱚᱨᱟᱣᱟ, ᱥᱮᱨᱮᱧ ᱠᱚ ᱵᱟᱝ ᱡᱟᱦᱟᱸ ᱠᱚᱨᱮ ᱯᱨᱳᱜᱨᱟᱢ ᱠᱚᱨᱮ ᱯᱮ ᱪᱟᱞᱟᱜᱼᱟ, ᱫᱤᱱᱟᱹᱢ ᱫᱤᱱ ᱞᱤᱧ ᱧᱮᱞ ᱠᱟᱛᱮ ᱟᱹᱞᱤᱧ ᱟᱯᱰᱮᱴ ᱞᱤᱧ ᱛᱟᱦᱮᱱᱟ᱾ ᱟᱨ ᱡᱟᱦᱟᱸ ᱜᱮᱵᱤᱱ ᱠᱟᱹᱢᱤᱭᱟ, ᱱᱚᱣᱟ ᱦᱚᱸ ᱢᱤᱫ ᱨᱚᱠᱚᱢ ᱮᱱᱴᱟᱨᱴᱮᱱᱢᱮᱱᱴ ᱠᱟᱱ ᱜᱮᱭᱟ᱾ ᱦᱳᱭ, ᱦᱳᱭ᱾ ᱟᱨ ᱡᱟᱦᱟᱸᱭ ᱠᱚ ᱠᱟᱹᱢᱤ ᱞᱟᱸᱜᱟ ᱠᱟᱛᱮ ᱡᱟᱦᱟᱱᱟᱜ ᱜᱮ ᱫᱩᱠ ᱵᱮᱲᱟ ᱨᱮ ᱟᱹᱵᱤᱱᱟᱜ ᱵᱞᱚᱜ ᱠᱚᱠᱚ ᱧᱮᱞ ᱠᱷᱟᱱ ᱱᱟᱯᱟᱭ ᱠᱚ ᱵᱩᱡᱷᱟᱹᱣᱟ᱾ ᱟᱨ ᱱᱚᱝᱠᱟ ᱜᱮ ᱵᱮᱱᱟᱣ ᱵᱤᱱ, ᱟᱨ ᱟᱹᱞᱤᱧᱟᱜ ᱟᱸᱥ ᱛᱟᱦᱮᱱᱟ ᱱᱚᱝᱠᱟ ᱠᱟᱛᱮ ᱜᱮ ᱟᱹᱰᱤ ᱦᱚᱲ ᱨᱟᱹᱥᱠᱟᱹ ᱵᱤᱱ ᱟᱹᱜᱩ ᱟᱠᱚᱣᱟ᱾ ᱟᱹᱞᱤᱧ ᱛᱚᱨᱚᱯ ᱥᱮᱱ ᱠᱷᱚᱱ ᱟᱹᱰᱤ ᱟᱹᱰᱤ ᱥᱟᱭ ᱥᱟᱭ ᱥᱟᱨᱦᱟᱣ ᱟᱨ ᱥᱟᱶᱛᱮ ᱡᱚᱦᱟᱨ᱾ ᱡᱚᱦᱟᱨ ᱜᱮ᱾ ᱱᱚᱰᱮ ᱫᱚ ᱱᱟᱦᱟᱜ ᱛᱟᱵᱚᱱ ᱯᱷᱤᱨᱠᱟᱹᱞ ᱮᱱᱮᱡ ᱪᱟᱹᱞᱩ ᱟᱠᱟᱱᱟ, ᱦᱮᱸ ᱪᱮ? ᱟᱫᱚ ᱱᱤᱛᱚᱜ ᱱᱟᱦᱟᱜ ᱞᱟᱭᱤᱴ ᱫᱚ ᱠᱚᱢ ᱧᱚᱜ ᱟᱠᱟᱱᱟ, ᱦᱮᱸ ᱥᱮ? ᱟᱫᱚ ᱮᱰᱡᱟᱥᱴ ᱢᱟ ᱛᱟᱵᱚᱱ᱾ ᱱᱚᱣᱟ ᱫᱚ ᱪᱮᱫ ᱯᱷᱤᱨᱠᱟᱹᱞ ᱠᱟᱱᱟ ᱢᱟᱥᱮ ᱱᱩᱱᱟᱹ ᱫᱟᱫᱟ? ᱰᱷᱤᱝᱠᱤ ᱵᱟᱞᱟ ᱯᱷᱤᱨᱠᱟᱹᱞ᱾ ᱰᱷᱤᱝᱠᱤ ᱵᱟᱞᱟ? ᱰᱷᱤᱝᱠᱤ ᱵᱟᱞᱟ ᱯᱷᱤᱨᱠᱟᱹᱞ ᱠᱟᱱᱟ᱾ ᱧᱮᱞᱟ ᱥᱮ ᱯᱮ, ᱰᱷᱤᱝᱠᱤ ᱛᱟᱠᱚ ᱢᱮᱱᱟᱜᱼᱟ ᱱᱩᱠᱩᱣᱟᱜ᱾ ᱱᱚᱰᱮ? ᱰᱷᱤᱝᱠᱤ ᱛᱟᱠᱚ ᱢᱮᱱᱟᱜᱼᱟ ᱱᱩᱠᱩ᱾ ᱚ ᱦᱚᱸ᱾ ᱦᱳᱭ ᱛᱚᱵᱮ᱾ ᱴᱷᱤᱠ ᱜᱮᱭᱟ ᱱᱟᱦᱟᱜ, ᱱᱩᱱᱟᱹ ᱫᱟᱫᱟ ᱞᱟᱹᱭᱟ ᱱᱚᱣᱟ ᱫᱚ ᱰᱷᱤᱝᱠᱤ ᱵᱟᱞᱟ ᱯᱷᱤᱨᱠᱟᱹᱞ ᱠᱟᱱᱟ, ᱦᱮᱸ ᱪᱮ? ᱟᱫᱚ ᱴᱷᱤᱠ ᱜᱮᱭᱟ ᱱᱟᱦᱟᱜ, ᱧᱮᱞ ᱯᱮ ᱛᱟᱵᱚᱱ ᱪᱮᱫ ᱞᱮᱠᱟ ᱰᱷᱤᱝᱠᱤ ᱵᱟᱞᱟ ᱱᱟᱦᱟᱜ᱾ ᱱᱚᱰᱮ ᱥᱮ ᱚᱱᱟ ᱡᱟᱹᱫᱩ ᱞᱮᱠᱟ ᱤᱭᱟᱹ ᱟᱠᱚ, ᱯᱷᱤᱨᱠᱟᱹᱞᱚᱜᱼᱟ ᱠᱚ ᱡᱟᱹᱫᱩ ᱞᱮᱠᱟ᱾ ᱮ ᱵᱟᱵᱟ᱾ ᱡᱟᱹᱫᱩ᱾ ᱡᱟᱹᱫᱩ? ᱡᱟᱹᱫᱩ ᱵᱟᱞᱟ ᱞᱮᱠᱟ ᱯᱷᱤᱨᱠᱟᱹᱞᱚᱜᱼᱟ ᱠᱚ ᱱᱩᱠᱩ ᱦᱚᱲ᱾ ᱮ ᱵᱟᱵᱟ᱾ ᱡᱟᱹᱫᱩ ᱞᱮᱠᱟ ᱟᱯᱮ᱾ ᱱᱩᱱᱟᱹ ᱫᱟᱫᱟᱭ ᱞᱟᱹᱭᱫᱟ᱾ ହଉ, ଠିକ୍ ଅଛି, ହେଲା ନା? ରଖୁଛି, ହେଲା। ଶୀଘ୍ର ଟିକେ ଦୁକାନ ଯିବୁ ଆଉ ପେପର ଗା ନେଇକିରି ଆସିବୁ, ହେଁ? ହଉ, ରଖୁଛି, ହଏ। କିନାରେ ଯିବୁ। ᱱᱚᱝᱠᱟ ᱠᱚ ᱞᱟᱹᱭᱟ, ᱱᱚᱣᱟ ᱮᱱᱮᱡ ᱮᱢ ᱜᱟᱱᱟ ᱥᱮ ᱩᱱᱠᱩ ᱪᱮᱴᱨᱟ ᱥᱟᱞᱟᱜ ᱮᱢ ᱛᱟᱯᱟᱢ ᱫᱟᱲᱮᱭᱟᱜᱼᱟ᱾ ᱦᱚᱸ, ᱪᱮᱴᱨᱟ ᱥᱟᱞᱟᱜ ᱠᱚ ᱞᱟᱹᱭᱟ᱾ ᱪᱮᱴᱨᱟ ᱥᱟᱞᱟᱜ ᱛᱟᱯᱟᱢ ᱮᱱᱮᱡ ᱠᱟᱱ ᱜᱮᱭᱟ ᱱᱚᱣᱟ᱾ ᱠᱮᱫᱮᱭᱟ ᱥᱮ, ᱟᱫᱚ ᱟᱨ ᱱᱚᱛᱮ ᱨᱮ ᱟᱞᱮ ᱦᱚᱸ ᱥᱟᱢᱟᱱ ᱥᱮᱴᱤᱝ ᱞᱟᱹᱜᱤᱫ ᱞᱮ ᱦᱚᱨᱚᱵᱚᱨᱚ ᱪᱟᱵᱟᱭᱮᱱᱟ᱾ ᱥᱮ ᱚᱱᱟ ᱵᱚᱭ ᱪᱮᱫ ᱮᱢ ᱞᱟᱹᱭᱟ? ᱴᱷᱤᱠ᱾ ᱟᱫᱚ ᱱᱤᱛᱚᱜ ᱫᱚ ᱥᱟᱢᱟᱱ ᱠᱚᱞᱮ ᱥᱮᱴᱤᱝᱟ ᱱᱟᱦᱟᱜ, ᱯᱨᱳᱜᱨᱟᱢ ᱟᱠᱚᱣᱟᱜ ᱚᱱᱟ ᱯᱷᱤᱨᱠᱟᱹᱞ ᱮᱱᱮᱡ ᱪᱟᱵᱟ ᱞᱮᱱᱠᱷᱟᱱ ᱟᱞᱮᱭᱟᱜ ᱯᱨᱳᱜᱨᱟᱢ ᱮᱦᱚᱵᱚᱜᱼᱟ᱾ ᱦᱳᱭ, ᱦᱳᱭ᱾ ᱟᱨ ᱚᱱᱟᱛᱮ ᱱᱟᱦᱟᱜ ᱥᱟᱢᱟᱱ ᱞᱮ ᱨᱮᱰᱤ ᱠᱟᱜ ᱠᱟᱱᱟ ᱱᱟᱦᱟᱜ, ᱚᱱᱟ ᱛᱟᱠ ᱨᱮ ᱱᱟᱦᱟᱜ ᱨᱮᱰᱤ ᱵᱟᱲᱟ ᱠᱟᱛᱮ ᱱᱟᱦᱟᱜ ᱡᱩᱫᱤ ᱱᱟᱦᱟᱜ ᱮᱱᱮᱡ ᱦᱩᱭᱩᱜ ᱜᱮᱭᱟ ᱱᱟᱦᱟᱜ, ᱛᱚ ᱟᱨᱦᱚᱸᱧ ᱫᱮᱠᱷᱟᱣ ᱟᱯᱮ ᱛᱟᱵᱚᱱᱟ, ᱦᱮᱸ ᱪᱮ᱾ ᱟᱹᱰᱤ ᱠᱷᱟᱛᱨᱟ ᱜᱮ ᱵᱷᱟᱹᱭ, ᱯᱩᱱ ᱦᱚᱲ ᱫᱮᱡ ᱠᱟᱛᱮ ᱢᱚᱴᱚᱨ ᱥᱟᱭᱠᱮᱞ ᱠᱚ ᱯᱟᱨᱚᱢ ᱠᱮᱜᱼᱟ, ᱢᱤᱫᱴᱟᱝ ᱦᱚᱲᱟᱜ ᱞᱟᱡ ᱪᱮᱛᱟᱱ ᱛᱮ, ᱦᱮᱸ ᱪᱮ, ᱚᱱᱟ ᱯᱟᱴᱟ ᱠᱚ ᱞᱟᱜᱟᱣ ᱞᱮᱜᱼᱟ ᱞᱟᱡ ᱨᱮ᱾ ᱛᱚ ᱴᱷᱤᱠ ᱜᱮᱭᱟ, ᱱᱤᱛᱚᱜ ᱫᱚ ᱱᱟᱦᱟᱜ ᱟᱞᱮ ᱞᱮ ᱴᱮᱥᱴᱤᱝ ᱦᱩᱭ ᱠᱟᱜᱼᱟ, ᱱᱤᱛᱚᱜ ᱠᱟᱹᱴᱤᱡ ᱞᱮ ᱨᱩ ᱧᱚᱜᱟ, ᱦᱮᱸ ᱪᱮ᱾ ᱫᱚ ᱱᱟᱦᱟᱜ ᱯᱨᱳᱜᱨᱟᱢ ᱫᱚ ᱪᱟᱵᱟ ᱟᱠᱟᱱᱟ ᱟᱨ ᱱᱤᱛᱚᱜ ᱫᱚ ᱥᱴᱮᱡᱽ ᱠᱚᱞᱮ ᱨᱟᱹᱯᱩᱫ ᱩᱛᱟᱹᱨ ᱠᱮᱜᱼᱟ᱾ ᱟᱨ ᱱᱤᱛᱚᱜ ᱫᱚ ᱱᱟᱦᱟᱜ ᱫᱟᱠᱟ ᱠᱚ ᱡᱚᱢᱮᱫ ᱛᱟᱵᱚᱣᱟ᱾ ᱦᱳᱭ᱾ ᱞᱚᱵ ᱜᱮ᱾ ᱞᱚᱵ ᱜᱮ᱾ ᱮᱠᱫᱚᱢ ᱱᱚᱣᱟ ᱱᱟᱦᱟᱜ ᱟᱢ ᱞᱟᱹᱜᱤᱫ᱾ ᱟᱹᱜᱩ ᱠᱟᱱᱟ ᱥᱮ? ᱤᱧᱟᱹᱜ ᱫᱚ ᱩᱠᱩᱨᱤᱡ? ᱟᱢᱟᱜ ᱦᱟᱸᱰᱮ, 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 ᱦᱟᱸᱰᱮ᱾ ᱱᱚᱛᱮ ᱨᱮ ᱰᱤ ᱥᱟᱨ ᱵᱟᱹᱵᱩ ᱛᱟᱹᱠᱤᱱ ᱠᱤᱱ ᱡᱚᱢᱮᱜᱼᱟ ᱧᱩᱛ ᱨᱮ᱾ प्याज, प्याज ले जाओ, ᱥᱮᱴᱷᱤ ले जाओ, समझते खाओ। ᱦᱳᱭ? ᱟᱨ ᱤᱧᱟᱹᱜ ᱫᱚ ᱩᱠᱩᱨᱤᱡ? ᱤᱧᱟᱹᱜ ᱫᱚ ᱩᱠᱩᱨᱤᱡ? ᱢᱳᱨ ᱠᱟᱭ, ᱢᱳᱨ ᱠᱟᱭ, ᱵᱷᱟᱛ ᱠᱟᱭ, ᱢᱳᱨ? हाँ, खत्म हो गया। ᱱᱚᱰᱮ ᱫᱚ ᱪᱮᱫ ᱠᱟᱱᱟ? ᱜᱷᱟᱱᱴᱚ᱾ ଘାଣ୍ଟା ଖୁଣ୍ଟି? ମୁଁ ତ ବୁଝି ନାଇଁ ପାରେ କେଟା କି? ᱟᱪᱪᱷᱟ, ᱱᱚᱰᱮ ᱱᱟᱜ ᱪᱮᱫ ᱠᱚ ᱧᱟᱢᱚᱜ ᱠᱟᱱᱟ, ᱞᱟᱦᱟ ᱤᱫᱤ ᱦᱩᱭ ᱞᱮᱱ ᱜᱮ᱾ ᱟᱫᱚ ᱵᱟᱫ ᱵᱚᱱ ᱵᱤᱫᱟᱹᱭᱚᱜ ᱠᱟᱱᱟ, ᱦᱮᱸ? ᱢᱟ ᱛᱚᱵᱮ, ᱢᱟ, ᱢᱟ᱾ ᱦᱚᱸ᱾ ᱵᱟᱭ ᱵᱟᱭ᱾ ᱦᱚᱸ᱾ ᱡᱚᱦᱟᱨ, ᱡᱚᱦᱟᱨ, ᱢᱟ ᱛᱚᱵᱮ᱾ ᱱᱤᱛᱚᱜ ᱫᱚᱞᱮ ᱟᱯᱟᱱ ᱟᱹᱯᱤᱱᱚᱜ ᱠᱟᱱ ᱛᱟᱵᱚᱱᱟ ᱥᱟᱱᱟᱢ ᱠᱚᱜᱮ, ᱢᱟ᱾ ᱜᱩᱰ ᱱᱟᱭᱤᱴ, ᱢᱚᱨᱴᱤᱱ ᱦᱟᱭ ᱵᱷᱳᱞᱴᱮᱡᱽ ᱟᱜᱟᱨᱵᱟᱹᱛᱤ᱾